ᱥᱟᱨᱜᱚᱨ ᱛᱮ ᱥᱟᱱᱟᱢ ᱠᱚᱜᱮ ᱡᱚᱦᱟᱨ ᱱᱚᱣᱟ ᱪᱮᱱᱮᱞ ᱯᱟᱦᱴᱟ ᱠᱷᱚᱱ, ᱟᱨ ᱡᱟᱦᱟᱸᱭ ᱧᱮᱞᱤᱭᱟᱹ ᱜᱚᱢᱠᱮ ᱠᱚ ᱟᱨ ᱜᱩᱱᱢᱟᱱ ᱜᱚᱢᱠᱮ ᱠᱚ ᱥᱟᱱᱟᱢ ᱠᱚᱜᱮ ᱟᱞᱮ ᱟᱪᱟᱨ ᱯᱟᱦᱴᱟ ᱠᱷᱚᱱ ᱢᱟᱱᱚᱛ ᱡᱚᱦᱟᱨ ᱪᱟᱞ ᱠᱟᱛᱮ ᱜᱮ ᱛᱮᱦᱮᱧ ᱡᱟᱦᱟᱸ ᱱᱚᱜᱼᱚᱭ ᱡᱮ ᱥᱟᱛᱟᱢ ᱪᱮᱛᱟᱱ ᱨᱮ ᱱᱚᱜᱼᱚᱭ ᱞᱮ ᱫᱟᱹᱲ ᱵᱟᱲᱟᱭ ᱠᱟᱱ ᱟᱞᱮᱭᱟᱜ ᱟᱪᱮᱫ ᱡᱟᱦᱟᱸ ᱩᱢᱮᱨ ᱯᱟᱨᱚᱢ ᱠᱟᱱ ᱥᱮ ᱠᱟᱹᱢᱤ ᱠᱟᱹᱥᱱᱤ ᱛᱮ ᱚᱠᱛᱚ ᱱᱟᱹᱯᱤᱛ ᱵᱟᱞᱮ ᱯᱟᱲᱦᱟᱣ ᱧᱟᱢ ᱠᱟᱱ, ᱟᱵᱚ ᱯᱚᱱᱚᱛ ᱨᱮ ᱢᱤᱫ ᱢᱟᱛᱨᱚ ᱤᱭᱩᱱᱤᱵᱷᱟᱨᱥᱤᱴᱤ ᱱᱚᱣᱟ ᱜᱮ ᱢᱮᱱᱟᱜᱼᱟ ᱡᱮ ᱠᱟᱹᱢᱤ ᱠᱟᱹᱥᱱᱤ ᱛᱩᱞᱩᱡ ᱦᱚᱸᱵᱚᱱ ᱚᱞᱚᱜ ᱫᱟᱲᱮᱭᱟᱜᱼᱟ᱾ ᱢᱮᱱᱠᱷᱟᱱ ᱟᱹᱰᱤ ᱫᱩᱠ ᱨᱮᱱᱟᱜ ᱦᱚᱸ ᱥᱟᱸᱫᱮᱥ ᱠᱟᱱᱟ ᱡᱮ ᱟᱵᱚᱣᱟᱜ ᱯᱟᱹᱨᱥᱤ ᱮᱭᱤᱴ ᱥᱤᱰᱩᱞ ᱛᱟᱦᱮᱸ ᱠᱟᱛᱮ ᱦᱚᱸ ᱟᱵᱚ ᱱᱚᱣᱟ ᱤᱭᱩᱱᱤᱵᱷᱟᱨᱥᱤᱴᱤ ᱨᱮ ᱟᱵᱚᱣᱟᱜ ᱯᱟᱹᱨᱥᱤ ᱛᱮ ᱚᱞᱚᱜ ᱯᱟᱲᱦᱟᱣ ᱫᱚ ᱵᱟᱝ ᱪᱟᱞᱟᱜ ᱠᱟᱱᱟ᱾ ᱟᱞᱮ ᱟᱪᱮᱫ ᱠᱚᱞᱮ ᱜᱚᱴᱟ ᱠᱮᱫᱟ ᱱᱟᱱᱟ ᱦᱩᱱᱟᱹᱨ ᱴᱚᱴᱷᱟ ᱠᱷᱚᱱ ᱡᱮ ᱱᱚᱣᱟ ᱠᱚᱞᱮᱡᱽ ᱯᱟᱦᱴᱟ ᱠᱷᱚᱱ ᱟᱞᱮ ᱡᱟᱱᱟᱢ ᱯᱟᱹᱨᱥᱤ ᱛᱮᱞᱮ ᱯᱟᱲᱦᱟᱜᱼᱟ ᱢᱮᱱᱛᱮ ᱞᱮ ᱜᱚᱴᱟ ᱠᱮᱫᱟ᱾ ᱚᱱᱟ ᱠᱷᱟᱹᱛᱤᱨ ᱟᱞᱮ ᱯᱩᱨᱵᱚ ᱵᱚᱨᱫᱷᱚᱢᱟᱱ ᱨᱮᱱᱟᱜ ᱢᱟᱱᱠᱚᱨ ᱠᱚᱞᱮᱡᱽ ᱴᱷᱟᱶ ᱞᱮ ᱥᱟᱞᱟ ᱜᱚᱴᱟ ᱠᱮᱫᱟ᱾ ᱟᱨ ᱞᱮ ᱜᱩᱜᱩᱞ ᱢᱤᱴ ᱛᱮ ᱢᱤᱫᱴᱮᱱ ᱜᱨᱩᱯ ᱛᱮᱭᱟᱨ ᱠᱟᱛᱮ ᱨᱚᱯᱚᱲ ᱱᱟᱞᱮ ᱡᱮ ᱵᱟᱝᱢᱟ ᱱᱚᱣᱟ ᱫᱤᱱ ᱦᱤᱞᱳᱜ ᱱᱚᱣᱟ ᱠᱚᱞᱮᱡᱽ ᱨᱮ ᱢᱤᱫᱴᱮᱱ ᱮᱯᱞᱤᱠᱮᱥᱚᱱ ᱥᱮ ᱟᱨᱡᱤ ᱥᱟᱠᱟᱢ ᱵᱚᱱ ᱮᱢᱟ᱾ ᱛᱚ ᱟᱞᱮ ᱥᱟᱱᱟᱢ ᱠᱚ ᱢᱟᱹᱦᱤᱛ ᱠᱚ ᱜᱚᱴᱟ ᱟᱨ ᱠᱟᱛᱮ 9 ᱯᱷᱮᱵᱽᱨᱩᱣᱟᱨᱤ 2023 ᱨᱮ ᱢᱟᱱᱠᱚᱨ ᱠᱚᱞᱮᱡᱽ ᱨᱮᱞᱮ ᱥᱮᱴᱮᱨ ᱞᱮᱱᱟ ᱟᱹᱰᱤ ᱥᱟᱸᱜᱮ ᱯᱟᱹᱴᱷᱩᱣᱟᱹ ᱠᱚ ᱟᱛᱮ᱾ ᱟᱨ ᱟᱨᱡᱤ ᱥᱟᱠᱟᱢ ᱞᱮ ᱮᱢ ᱠᱮᱫᱟ ᱚᱸᱰᱮᱱᱤᱡ ᱯᱨᱤᱱᱥᱤᱯᱟᱞ ᱥᱟᱶᱛᱮ ᱡᱟᱦᱟᱸᱭ ᱱᱚᱣᱟ ᱠᱩᱢᱩᱴ ᱨᱮᱱ ᱠᱳᱚᱨᱰᱤᱱᱮᱴᱚᱨ, ᱩᱱᱤᱭᱟᱜ ᱨᱤᱥᱤᱵᱷ ᱦᱚᱸᱞᱮ ᱦᱟᱛᱟᱣ ᱠᱮᱫᱟ᱾ ᱟᱨ ᱚᱸᱰᱮᱱᱤᱡ ᱥᱟᱱᱛᱟᱲᱤ ᱰᱤᱯᱟᱨᱴᱢᱮᱱᱴ ᱨᱮ HOD ᱦᱚᱸ ᱞᱮ ᱮᱢᱟᱣᱟᱫᱮᱭᱟ᱾ ᱚᱱᱟ ᱛᱟᱭᱚᱢ ᱡᱟᱦᱟᱸᱭ ᱠᱚ ᱠᱩᱢᱩᱴ ᱥᱟᱶᱦᱮᱫ ᱱᱤᱭᱮ ᱠᱚ ᱠᱟᱹᱢᱤ ᱠᱟᱱ ᱥᱮ ᱪᱚᱨᱪᱟ ᱠᱟᱱᱟ ᱱᱤᱛᱚᱜ ᱦᱚᱸ, ᱟᱞᱮ ᱠᱚᱣᱟᱜ ᱧᱮᱞᱛᱮ ᱩᱱᱠᱩ ᱠᱚᱞᱮ ᱯᱷᱚᱨᱣᱟᱨᱰ ᱟᱫ ᱠᱚᱣᱟ᱾ ᱞᱳᱠᱟᱞᱤᱴᱤ ᱡᱟᱦᱟᱸᱭ ᱠᱟᱱᱟ ᱠᱚ ᱩᱱᱠᱩ ᱢᱩᱫᱽᱨᱮ ᱯᱟᱹᱦᱤᱞ ᱨᱮᱫᱚ ᱡᱟᱦᱟᱸᱭ ᱚᱸᱰᱮᱱᱤᱡ ᱜᱮ ᱯᱨᱤᱱᱥᱤᱯᱟᱞ, ᱛᱟᱨᱯᱚᱨ ᱥᱟᱱᱛᱟᱲᱤ ᱰᱤᱯᱟᱨᱴᱢᱮᱱᱴ, ᱚᱱᱟ ᱰᱤᱥᱴᱨᱤᱠᱴ ᱨᱮᱱ ᱰᱤᱥᱴᱨᱤᱠᱴ ᱢᱮᱡᱤᱥᱴᱨᱮᱴ, ᱟᱨ ᱟᱵᱚ ᱠᱩᱢᱩᱴ ᱠᱚ ᱢᱩᱫᱽᱨᱮ ᱟᱥᱮᱠᱟ West Bengal, All India Santali Writer Association, West Bengal Santali Teacher Association, Bharat Jakat Majhi Pargana Mohol, Bharat Jakat Santal Pathua Gawta ᱟᱨ ᱫᱤᱥᱚᱢ ᱟᱹᱫᱤᱵᱟᱹᱥᱤ ᱜᱟᱶᱛᱟ ᱟᱨ ᱯᱩᱨᱵᱚ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱱᱩᱠᱩ ᱠᱩᱢᱩᱴ ᱠᱚᱦᱚᱸ ᱩᱱᱫᱤᱱ ᱦᱤᱞᱳᱜ ᱜᱮ ᱡᱟᱦᱟᱸ ᱟᱹᱨᱡᱤ ᱥᱟᱠᱟᱢ ᱡᱚᱢᱟ ᱠᱮᱫᱟᱞᱮ, ᱚᱱᱟ ᱡᱟᱦᱟᱸ ᱠᱚ ᱮᱢ ᱠᱟᱱ, ᱚᱱᱟ ᱨᱤᱥᱤᱵᱷ ᱠᱚ ᱟᱞᱮ ᱯᱷᱚᱨᱣᱟᱨᱰ ᱠᱟᱜ ᱠᱚᱣᱟᱞᱮ ᱵᱟᱭ ᱢᱮᱞ, ᱚᱠᱚᱭ ᱫᱚ ᱦᱳᱣᱟᱴᱥᱮᱯ ᱠᱚᱨᱮ᱾ ᱛᱮᱦᱮᱧ ᱟᱞᱮ ᱟᱪᱮᱫ ᱯᱟᱦᱴᱟ ᱠᱷᱚᱱ ᱮᱯᱞᱤᱠᱮᱥᱚᱱ ᱞᱮ ᱡᱚᱢᱟ ᱠᱮᱫᱟ, ᱮᱯᱚᱭᱮᱱᱴᱢᱮᱱᱴ, ᱡᱟᱛᱮ ᱨᱮᱡᱤᱥᱴᱟᱨ ᱥᱟᱶ ᱛᱮᱞᱮ ᱧᱟᱯᱟᱢ ᱫᱟᱲᱮᱭᱟᱜ ᱢᱟ᱾ ᱟᱞᱮ ᱡᱟᱦᱟᱸ ᱫᱤᱱ ᱞᱮ ᱜᱚᱴᱟᱣ ᱠᱟᱫᱟ, ᱚᱱᱟ ᱫᱤᱱ ᱫᱚ ᱦᱩᱭᱩᱜ ᱠᱟᱱᱟ ᱦᱟᱸᱜ 13 ᱛᱟᱹᱨᱤᱠᱷ ᱦᱟᱸᱜ᱾ ᱚᱱᱟ 13 ᱛᱟᱹᱨᱤᱠᱷ ᱢᱮᱱ ᱠᱮᱫᱟ ᱠᱚ ᱦᱟᱸᱜ ᱡᱮ ᱴᱷᱤᱠ ᱜᱮᱭᱟ, ᱯᱷᱳᱱ ᱛᱮᱠᱚ ᱵᱟᱰᱟᱭ ᱦᱚᱪᱚ ᱞᱮᱭᱟ᱾ ᱚᱱᱟ ᱢᱟᱲᱟᱝ ᱨᱮᱦᱚᱸ ᱟᱞᱮ ᱪᱟᱞᱟᱣᱮᱱ ᱢᱤᱫ ᱢᱟᱹᱦᱱᱟᱹ ᱞᱟᱦᱟ ᱨᱮᱦᱚᱸ ᱟᱞᱮ ᱵᱤᱥᱤ ᱴᱷᱮᱱ ᱮᱯᱚᱭᱮᱱᱴᱢᱮᱱᱴ ᱞᱮ ᱠᱷᱚᱡᱽ ᱞᱮᱫᱟ᱾ ᱚᱱᱟ ᱨᱮᱱᱟᱜ ᱡᱟᱦᱟᱸ ᱡᱚᱢᱟ ᱢᱟᱹᱦᱤᱛ ᱛᱟᱦᱮᱸ ᱠᱟᱱᱟ, ᱚᱱᱟ ᱫᱚ 13 ᱛᱟᱹᱨᱤᱠᱷ ᱢᱟᱨᱪ᱾ ᱢᱮᱱᱠᱷᱟᱱ ᱯᱚᱨᱮ ᱡᱚᱠᱷᱚᱱ ᱞᱮ ᱯᱷᱳᱱᱟ ᱦᱟᱸᱜ, 16 ᱛᱟᱹᱨᱤᱠᱷ ᱰᱮᱴ ᱛᱟᱦᱮᱸ ᱠᱟᱱᱟ ᱧᱟᱯᱟᱢ ᱨᱮᱱᱟᱜ, ᱢᱮᱱᱠᱷᱟᱱ ᱩᱱ ᱚᱠᱛᱚ ᱯᱷᱳᱱ ᱠᱟᱛᱮ ᱢᱮᱱ ᱫᱟᱠᱚ ᱵᱤᱥᱤ ᱵᱟᱹᱱᱩᱭᱟ᱾ ᱟᱫᱚ ᱡᱚᱠᱷᱚᱱ ᱞᱮ ᱡᱚᱢᱟᱭᱮᱫᱟ, ᱩᱱ ᱚᱠᱛᱚ ᱛᱚ ᱵᱟᱝ ᱠᱚ ᱞᱟᱹᱭᱟᱫ ᱞᱮᱭᱟ ᱡᱮ ᱵᱤᱥᱤ ᱵᱟᱹᱱᱩᱭᱟ ᱢᱮᱱᱛᱮ, ᱛᱟᱦᱚᱞᱮ ᱠᱷᱟᱱ ᱚᱱᱠᱟ ᱵᱮᱵᱚᱥᱛᱷᱟ ᱞᱮ ᱦᱟᱛᱟᱣ ᱠᱮᱭᱟ᱾ ᱢᱮᱱᱠᱷᱟᱱ ᱡᱟ ᱧᱮᱞᱚᱜ ᱠᱟᱱᱟ, ᱟᱹᱰᱤ ᱫᱩᱠ ᱜᱮᱞᱮ ᱟᱴᱠᱟᱨ ᱮᱫᱟ ᱡᱮ ᱦᱤᱡᱩᱜ ᱠᱟᱱᱟᱞᱮ ᱟᱨ ᱠᱳᱱᱳ ᱵᱷᱮᱞᱩ ᱥᱮ ᱵᱟᱠᱚ ᱢᱮᱫ ᱞᱩᱛᱩᱨᱟᱜ ᱠᱟᱱᱟ ᱟᱞᱮᱭᱟᱜ, ᱢᱟᱱᱮ, ᱥᱮᱪᱮᱫ ᱪᱮᱛᱟᱱ ᱨᱮᱫᱚ᱾ ᱱᱤᱛᱚᱜ ᱧᱮᱞ ᱢᱮᱱ ᱫᱟᱠᱚ ᱡᱮ ᱚᱯᱷᱤᱥᱟᱨ ᱠᱚ ᱵᱟᱹᱱᱩᱜ ᱠᱚᱣᱟ᱾ ᱛᱚ ᱟᱞᱮ ᱟᱨᱫᱟᱥᱚᱜ ᱠᱟᱱᱟᱞᱮ ᱡᱮ ᱱᱚᱜᱼᱚᱭ ᱡᱮ ᱟᱞᱮ ᱠᱷᱚᱡᱽ ᱠᱟᱱᱟᱞᱮ ᱡᱟᱦᱟᱸ ᱥᱮᱪᱮᱫ ᱰᱤᱥᱴᱮᱱᱥ ᱯᱟᱦᱴᱟ ᱠᱷᱚᱱ, ᱚᱱᱟ ᱥᱮᱪᱮᱫ ᱡᱟᱛᱮ ᱧᱟᱢ ᱢᱟᱞᱮ, ᱥᱮᱴᱮᱨᱚᱜ ᱠᱟᱱ ᱡᱟᱦᱟᱸ ᱚᱠᱛᱚ ᱥᱮ ᱟᱞᱮ ᱡᱟᱦᱟᱸ ᱜᱚᱴᱟ ᱠᱟᱫᱟᱞᱮ ᱚᱱᱟ ᱚᱠᱛᱚ ᱱᱟᱹᱯᱤᱛ ᱨᱮᱜᱮ, ᱚᱱᱟᱜᱮ ᱟᱞᱮ ᱫᱚ ᱠᱷᱚᱡᱚᱜ ᱠᱟᱱᱟᱞᱮ ᱱᱚᱣᱟ ᱴᱷᱟᱶ ᱨᱮ᱾ ᱢᱟ ᱮᱱᱠᱷᱟᱱ ᱡᱚᱦᱟᱨ᱾